ᱥᱟᱱᱟᱢ ᱠᱚ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱫᱮᱞᱟ ᱵᱚᱱ ᱧᱮᱞᱟ ᱛᱮᱦᱮᱧ ᱦᱚᱸ ᱢᱤᱫ ᱠᱷᱚᱵᱚᱨ, ᱡᱟᱦᱟᱸ ᱞᱮᱠᱟ ᱠᱚᱠᱛᱤᱯᱚᱫᱟ ᱥᱚᱵ ᱰᱤভিᱡᱚᱱ ᱨᱮᱱᱟᱝ, ᱢᱮᱱᱫᱚ ᱥᱚᱨᱚᱫ ᱵᱤᱠᱟᱥ ᱢᱚᱧᱪᱚ ᱚᱨᱜᱟᱱᱟᱭᱤᱡᱽ ᱯᱟᱦᱴᱟ ᱥᱮᱱ ᱠᱷᱚᱱ ᱛᱩᱨᱩᱭ ᱫᱚᱯᱷᱟ ᱫᱟᱹᱵᱤ ᱥᱟᱠᱟᱢ ᱠᱚ ᱮᱢ ᱥᱟᱹᱛ ᱠᱮᱜᱼᱟ ᱩᱯᱚᱡᱤᱞᱟ ᱯᱟᱲ ᱴᱷᱮᱱ᱾ ᱥᱤᱫᱷᱟᱹ ᱵᱚᱱ ᱧᱮᱞ, ᱠᱚᱞᱮᱠᱴᱚᱨ ᱚᱯᱷᱤᱥ ᱨᱮ ᱢᱤᱫ ᱨᱟᱸᱜᱟᱣ ᱨᱮᱞᱤ ᱥᱟᱞᱟᱜ ᱛᱮ ᱛᱮᱦᱮᱧ ᱫᱟᱹᱵᱤ ᱥᱟᱠᱟᱢ ᱠᱚ ᱮᱢ ᱥᱟᱹᱛ ᱠᱮᱜᱼᱟ᱾ ᱡᱟᱦᱟᱸ ᱞᱮᱠᱟ ᱥᱚᱨᱠᱟᱨᱟᱜ ᱢᱤᱫ ᱵᱟᱨ ᱠᱟᱛᱷᱟ ᱟᱸᱡᱚᱢ ᱛᱟᱭᱚᱢ, ᱡᱟᱦᱟᱸ ᱞᱮᱠᱟ ᱟᱭᱢᱟ ᱡᱟᱭᱜᱟ ᱨᱮ ᱵᱞᱚᱠ ᱥᱚᱝᱠᱷᱭᱟᱭ ᱰᱷᱮᱨᱟ ᱪᱮ ᱛᱮᱦᱮᱧ ᱵᱚᱱᱚᱛ ᱠᱚ ᱡᱟᱦᱟᱸ ᱛᱤᱱᱟᱹᱜ ᱢᱮᱱᱟᱜ ᱟᱠᱟᱫᱟ ᱱᱩᱠᱩᱭ ᱥᱟᱸᱜᱮ ᱠᱚᱣᱟ, ᱢᱮᱱᱫᱚ ᱟᱹᱫᱤᱵᱟᱹᱥᱤ ᱠᱚᱣᱟᱜ ᱩᱛᱱᱟᱹᱣ ᱥᱟᱶ ᱥᱟᱶᱛᱮ ᱦᱚᱲ ᱦᱚᱯᱚᱱᱟᱜ ᱥᱟᱸᱜᱮ ᱧᱮᱞᱚᱜᱚᱜ ᱠᱟᱱᱟ ᱵᱟᱹᱭ ᱵᱟᱹᱭᱛᱮ ᱱᱚᱣᱟ ᱩᱲᱤᱥᱥᱟ ᱫᱤᱥᱚᱢ ᱨᱮ᱾ ᱚᱱᱟ ᱤᱫᱤ ᱠᱟᱛᱮ ᱛᱮᱦᱮᱧ ᱡᱟᱦᱟᱸ ᱛᱤᱱᱟᱹᱝ ᱵᱞᱚᱠ ᱢᱮᱱᱟᱜ ᱛᱟᱦᱮᱱ, ᱟᱨᱦᱚᱸ ᱱᱟᱣᱟᱛᱮ ᱟᱨᱦᱚᱸ ᱟᱭᱢᱟ ᱜᱚᱴᱟᱝ ᱵᱞᱚᱠ ᱠᱚ ᱵᱮᱱᱟᱣᱟ ᱢᱮᱱᱛᱮ ᱠᱟᱛᱷᱟ ᱠᱚ ᱫᱚᱦᱚᱭᱮᱫ ᱛᱟᱦᱮᱱ, ᱡᱟᱦᱟᱸ ᱞᱮᱠᱟ ᱥᱩᱨᱮᱥ ᱯᱩᱡᱟᱨᱤᱭᱟᱜ ᱢᱤᱫ ᱵᱟᱨ ᱵᱷᱤᱰᱤᱭᱳ ᱯᱷᱩᱴᱮᱡᱽ ᱠᱷᱚᱱ ᱵᱚᱱ ᱧᱮᱞ ᱟᱠᱟᱫᱟ᱾ ᱡᱟᱦᱟᱸ ᱞᱮᱠᱟ ᱚᱱᱠᱟᱜᱮ ᱚᱱᱟ ᱠᱷᱚᱵᱚᱨ ᱵᱟᱲᱟᱭ ᱛᱟᱭᱚᱢ ᱪᱟᱞᱟᱣᱮᱱ ᱥᱳᱢᱵᱟᱨ ᱦᱤᱞᱳᱜ, ᱢᱮᱱᱫᱚ ᱪᱟᱞᱟᱣᱮᱱ ᱥᱳᱢᱵᱟᱨ ᱦᱤᱞᱳᱜ ᱥᱚᱨᱚᱫ ᱵᱤᱠᱟᱥ ᱢᱚᱧᱪᱚ ᱯᱟᱦᱴᱟ ᱥᱮᱱ ᱠᱷᱚᱱ ᱥᱚᱨᱚᱫ ᱢᱤᱫᱴᱟᱝ ᱵᱞᱚᱠ ᱞᱮᱠᱟᱛᱮ ᱵᱮᱱᱟᱣ ᱨᱟᱠᱟᱵ ᱢᱟᱭ ᱟᱨ ᱱᱚᱰᱮ JMC court ᱦᱚᱸ ᱵᱮᱱᱟᱣ ᱨᱟᱠᱟᱵᱚᱜᱼᱟ ᱢᱮᱱᱛᱮ ᱥᱚᱨᱚᱫ ᱵᱤᱠᱟᱥ ᱢᱚᱧᱪᱚ ᱨᱤᱱᱤᱡ ᱯᱟᱨᱥᱮᱛ ᱜᱚᱢᱠᱮ ᱜᱟᱶᱟᱭ ᱨᱤᱢᱤᱞ ᱥᱤᱝ ᱜᱚᱢᱠᱮ ᱛᱟᱹᱠᱤᱱ ᱠᱟᱛᱷᱟ ᱠᱤᱱ ᱫᱚᱦᱚ ᱟᱠᱟᱫᱟ᱾ ᱫᱮᱞᱟ ᱱᱚᱰᱮ ᱡᱟᱦᱟᱸ ᱛᱤᱱᱟᱹᱝ ᱦᱚᱲ ᱠᱚ ᱥᱮᱴᱮᱨ ᱞᱮᱱ ᱛᱟᱦᱮᱸᱫ, ᱡᱟᱦᱟᱸ ᱛᱤᱱᱟᱹᱝ ᱛᱮᱦᱮᱧ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱠᱚ ᱛᱟᱦᱮᱸᱫ, ᱦᱳ ᱥᱚᱢᱯᱨᱚᱫᱟᱭ, ᱠᱷᱚᱲᱤᱭᱟ ᱥᱚᱢᱯᱨᱚᱫᱟᱭ ᱥᱟᱶ ᱥᱟᱶᱛᱮ ᱥᱟᱱᱛᱟᱲ ᱜᱟᱛᱟᱠ ᱨᱮᱱ ᱦᱚᱲ ᱦᱚᱸ ᱱᱚᱰᱮ ᱥᱮᱞᱮᱫ ᱠᱚ ᱛᱟᱦᱮᱸ ᱠᱟᱱᱟ᱾ ᱡᱟᱦᱟᱸ ᱞᱮᱠᱟ ᱵᱚᱱ ᱧᱮᱞᱮᱫ ᱛᱟᱦᱮᱸᱫ, ᱥᱟᱱᱛᱟᱲ ᱠᱚᱣᱟᱜ ᱟᱭᱢᱟ ᱫᱤᱱ ᱠᱷᱚᱱ ᱟᱱᱟᱴ ᱢᱟ ᱢᱮᱱᱟᱜ ᱟᱠᱟᱫᱟ, ᱡᱟᱦᱟᱸ ᱡᱟᱭᱜᱟ ᱢᱮᱱᱟᱜᱼᱟ ᱥᱚᱨᱚᱛ ᱨᱮᱱᱟᱝ, ᱢᱮᱱᱫᱚ ᱥᱚᱨᱚᱛ ᱠᱷᱚᱱ ᱴᱷᱟᱹᱠᱩᱨᱢᱩᱲᱟᱹ ᱛᱮ 25 ᱠᱤᱞᱳᱢᱤᱴᱟᱨ ᱦᱩᱭᱩᱜᱚᱜᱼᱟ ᱟᱨ ᱥᱚᱨᱚᱛ ᱠᱷᱚᱱ ᱩᱫᱽᱲᱟᱹ ᱛᱮ 40 ᱠᱤᱞᱳᱢᱤᱴᱟᱨ ᱦᱩᱭᱩᱜᱚᱜᱼᱟ, ᱡᱟᱦᱟᱸ ᱨᱮ ᱥᱚᱨᱠᱟᱨ ᱥᱩᱵᱤᱫᱷᱟ ᱠᱷᱚᱱ ᱥᱟᱨᱟ ᱜᱷᱟᱹᱲᱤᱡ ᱞᱮᱛᱟᱲ ᱚᱵᱚᱦᱮᱞᱤᱛ ᱨᱮᱠᱚ ᱛᱟᱦᱮᱱ ᱠᱟᱱᱟ ᱟᱨ ᱚᱸᱰᱮ ᱠᱷᱚᱱ ᱥᱟᱨᱟ ᱜᱷᱟᱹᱲᱤᱡ ᱯᱩᱪᱩᱡ ᱨᱮᱠᱚ ᱛᱟᱦᱮᱱ ᱠᱟᱱᱟ᱾ ᱥᱚᱨᱠᱟᱨᱟᱜ ᱱᱟᱱᱟ ᱨᱚᱠᱚᱢᱟᱜ ᱡᱳᱡᱚᱱᱟ ᱦᱤᱡᱩᱜᱚᱜ ᱠᱟᱱᱟ, ᱡᱳᱡᱚᱱᱟ ᱠᱷᱚᱱ ᱞᱮᱛᱟᱲ ᱯᱩᱪᱩᱡ ᱨᱮ ᱢᱮᱱᱟᱜ ᱟᱠᱟᱫ ᱠᱚᱣᱟ ᱥᱚᱨᱚᱛ ᱵᱟᱹᱥᱤ, ᱡᱟᱦᱟᱸ ᱤᱫᱤ ᱠᱟᱛᱮ ᱟᱹᱰᱤ ᱫᱩᱠ ᱢᱩᱦᱤᱢ ᱥᱟᱞᱟᱜ ᱛᱮ ᱟᱠᱚᱣᱟᱜ ᱫᱟᱹᱵᱤ ᱥᱟᱠᱟᱢ ᱠᱚ ᱥᱚᱫᱚᱨ ᱟᱠᱟᱫᱟ᱾ ᱡᱟᱦᱟᱸ ᱞᱮᱠᱟ ᱵᱚᱱ ᱧᱮᱞᱮᱜᱼᱟ, ᱩᱯᱚᱡᱤᱞᱟᱯᱟᱞ ᱡᱟᱦᱟᱸᱭ ᱢᱮᱱᱟᱜ ᱟᱠᱟᱫᱮᱭᱟ ᱠᱚᱠᱛᱤᱯᱚᱫᱟ ᱥᱚᱵ ᱰᱤভিᱡᱚᱱ ᱨᱤᱱᱤᱡ, ᱚᱸᱰᱮ ᱫᱟᱹᱵᱤ ᱥᱟᱠᱟᱢ ᱠᱚ ᱮᱢ ᱞᱮᱫ ᱛᱟᱦᱮᱸᱱ᱾ ᱡᱟᱦᱟᱸ ᱞᱮᱠᱟ ᱵᱚᱱ ᱢᱮᱱᱟ, ᱡᱟᱦᱟᱸ ᱮᱨᱤᱭᱟ ᱠᱟᱱᱟ, ᱡᱮ ᱡᱟᱦᱟᱸ ᱥᱚᱨᱚᱛ ᱢᱮᱱ ᱡᱟᱦᱟᱸ ᱧᱩᱛᱩᱢ ᱢᱮᱱᱟᱜ ᱟᱠᱟᱫᱟ, ᱢᱮᱱᱫᱚ ᱡᱟᱦᱟᱸ ᱱᱚᱝᱠᱟᱱ ᱡᱟᱭᱜᱟ ᱨᱮ ᱢᱮᱱᱟᱜᱼᱟ, ᱡᱟᱦᱟᱸ ᱵᱤᱨ ᱵᱩᱨᱩ, ᱡᱟᱦᱟᱸ ᱟᱹᱫᱤᱵᱟᱹᱥᱤ ᱠᱚᱣᱟᱜ ᱚᱫᱷᱩᱥᱤᱛᱚ ᱚᱧᱪᱚᱞ ᱪᱮ ᱛᱮᱦᱮᱧ ᱟᱹᱫᱤᱵᱟᱹᱥᱤ ᱠᱚ ᱡᱟᱦᱟᱸ ᱢᱮᱫ ᱡᱟᱹᱯᱤᱫ ᱠᱟᱛᱮ ᱱᱚᱝᱠᱟᱱ ᱰᱟᱦᱟᱨ ᱡᱟᱸᱜᱮ ᱨᱮ ᱢᱮᱱᱟᱜ ᱟᱠᱟᱫ ᱠᱚᱣᱟ, ᱚᱠᱟ ᱞᱮᱠᱟᱱ ᱥᱩᱵᱤᱫᱷᱟ ᱦᱚᱸ ᱵᱟᱹᱪᱩᱜ ᱟᱱᱟ, ᱵᱟᱝ ᱫᱚ ᱦᱚᱨ ᱨᱮᱱᱟᱝ ᱥᱩᱵᱤᱫᱷᱟ ᱢᱮᱱᱟᱜᱼᱟ, ᱵᱟᱝ ᱫᱚ ᱞᱟᱭᱤᱱ ᱨᱮᱱᱟᱝ ᱥᱩᱵᱤᱫᱷᱟ ᱢᱮᱱᱟᱜᱼᱟ᱾ ᱥᱚᱨᱠᱟᱨ ᱫᱤᱱ ᱛᱟᱭᱚᱢ ᱫᱤᱱ ᱵᱚᱫᱚᱞ ᱪᱟᱞᱟᱜ ᱠᱟᱱᱟ, ᱟᱹᱱᱟᱹᱨᱤ ᱵᱮᱱᱟᱣ ᱛᱟᱭᱚᱢ ᱵᱮᱱᱟᱣ ᱪᱟᱞᱟᱜ ᱠᱟᱱᱟ, ᱮᱱᱦᱚᱸ ᱥᱚᱨᱚᱛ ᱢᱚᱧᱪᱚ ᱯᱟᱦᱴᱟ ᱥᱮᱱ ᱠᱷᱚᱱ ᱞᱮᱛᱟᱲ ᱰᱤᱢᱟᱱᱰ ᱦᱤᱡᱩᱜᱚᱜ ᱠᱟᱱᱟ ᱡᱮ ᱱᱚᱰᱮ ᱚᱞᱚᱜ ᱯᱟᱲᱦᱟᱣ ᱨᱮᱱᱟᱜ ᱵᱤᱠᱟᱥ ᱵᱟᱝ ᱦᱩᱭ ᱫᱟᱲᱮ ᱠᱟᱫᱟ᱾ ᱛᱮᱦᱮᱧ ᱟᱹᱫᱤᱵᱟᱹᱥᱤ ᱠᱚ ᱞᱮᱛᱟᱲ ᱛᱟᱭᱚᱢ ᱨᱮ ᱢᱮᱱᱟᱜ ᱟᱠᱟᱫ ᱠᱚᱣᱟ᱾ ᱥᱩᱨ ᱫᱤᱱ ᱨᱮ ᱢᱤᱫ ᱵᱟᱨ ᱪᱤᱛᱟᱹᱨ ᱱᱚᱝᱠᱟᱱᱟᱜ ᱦᱚᱸ ᱧᱮᱞ ᱟᱠᱟᱱᱟ, ᱜᱟᱰᱟ ᱯᱟᱨᱚᱢ ᱛᱮ ᱦᱚᱨ ᱡᱟᱦᱟᱸ ᱢᱮᱱᱟᱜ ᱟᱠᱟᱫᱟ, ᱜᱟᱰᱟ ᱨᱮ ᱯᱟᱭᱨᱟ ᱯᱟᱨᱚᱢ ᱠᱟᱛᱮ ᱜᱤᱫᱽᱨᱟᱹ ᱠᱚ ᱥᱠᱩᱞ ᱪᱟᱞᱟᱜ ᱨᱮᱱᱟᱜ ᱪᱤᱛᱟᱹᱨ ᱧᱮᱞ ᱟᱠᱟᱱᱟ᱾ ᱡᱟᱦᱟᱸᱭ ᱰᱮᱞᱤᱵᱷᱟᱨᱤ ᱯᱮᱥᱮᱱᱴ ᱪᱮ ᱡᱟᱦᱟᱸ ᱦᱟᱢᱟᱞ ᱦᱚᱲᱢᱚ ᱟᱭᱳ ᱦᱚᱲ ᱠᱚᱦᱚᱸ ᱛᱮᱦᱮᱧ ᱜᱚᱜ ᱯᱟᱨᱠᱚᱢ ᱨᱮ ᱪᱮ ᱜᱚᱜ ᱯᱟᱹᱴᱭᱟᱹ ᱨᱮ ᱤᱫᱤ ᱠᱟᱛᱮ, ᱢᱟᱱᱮ 1-2 ᱠᱤᱞᱳᱢᱤᱴᱟᱨ ᱫᱷᱟᱹᱨᱤᱡ ᱜᱚᱜ ᱜᱚᱜ ᱛᱮ ᱤᱫᱤ ᱠᱟᱛᱮ ᱢᱮᱰᱤᱠᱮᱞ ᱨᱮᱱᱟᱜ ᱥᱮᱵᱟ, ᱡᱟᱦᱟᱸ ᱠᱤ ᱮᱢᱵᱩᱞᱮᱱᱥ ᱥᱮᱵᱟ ᱦᱚᱸ ᱵᱟᱝ ᱠᱚ ᱥᱮᱴᱮᱨ ᱫᱟᱲᱮᱭᱟᱜ ᱠᱟᱱᱟ, ᱡᱟᱦᱟᱸ ᱨᱮ ᱢᱮᱰᱤᱠᱮᱞ ᱥᱮᱱᱚᱜ ᱞᱟᱹᱜᱤᱫ ᱛᱮᱦᱚᱸ 2, 3, 4 ᱠᱤᱞᱳᱢᱤᱴᱟᱨ ᱦᱚᱲ ᱵᱚᱥᱛᱟ ᱨᱮ ᱜᱚᱜ ᱠᱟᱛᱮ ᱠᱚ ᱤᱫᱤᱭᱮᱫ ᱠᱚᱣᱟ᱾ ᱫᱮᱞᱟ ᱚᱱᱟ ᱤᱫᱤ ᱠᱟᱛᱮ ᱜᱮ ᱟᱭᱢᱟ ᱰᱤᱢᱟᱱᱰ ᱠᱚ ᱮᱢ ᱟᱠᱟᱫ ᱛᱟᱦᱮᱱ, ᱡᱟᱦᱟᱸ ᱰᱤᱢᱟᱱᱰ ᱛᱟᱦᱮᱸ ᱠᱟᱱᱟ ᱟᱹᱰᱤ ᱩᱥᱟᱹᱨᱟ ᱱᱚᱣᱟ ᱥᱚᱨᱚᱫ ᱢᱮᱱᱟᱜ ᱟᱠᱟᱫᱟ, ᱡᱟᱦᱟᱸ ᱵᱟᱡᱟᱨ ᱪᱮ ᱦᱩᱰᱤᱧ ᱫᱷᱟᱨᱟ ᱡᱟᱦᱟᱸ ᱴᱟᱣᱩᱱ ᱞᱮᱠᱟ ᱠᱚ ᱵᱮᱱᱟᱣ ᱟᱠᱟᱫᱟ, ᱟᱨ ᱡᱟᱦᱟᱸ ᱥᱚᱨᱚᱫ ᱡᱟᱦᱟᱸ ᱜᱨᱟᱢ ᱯᱚᱧᱪᱟᱭᱮᱛ ᱢᱮᱱᱟᱜ ᱟᱠᱟᱫᱟ, ᱱᱚᱣᱟ ᱟᱹᱰᱤ ᱞᱚᱜᱚᱱ ᱛᱮ ᱞᱚᱜᱚᱱ ᱱᱚᱣᱟ ᱵᱞᱚᱠ ᱨᱮ ᱵᱮᱱᱟᱜ ᱢᱟ ᱢᱮᱱᱛᱮ᱾ ᱫᱮᱞᱟ ᱢᱤᱫ ᱵᱟᱨ ᱦᱚᱲᱟᱜ ᱯᱨᱚᱛᱤᱠᱨᱤᱭᱟ ᱵᱚᱱ ᱟᱸᱡᱚᱢᱟ ᱟᱨ ᱩᱱᱠᱩ ᱪᱮᱫ ᱠᱚ ᱞᱟᱹᱭ ᱟᱠᱟᱫᱟ ᱱᱚᱣᱟ ᱜᱮᱵᱚᱱ ᱟᱸᱡᱚᱢ ᱥᱟᱸᱜᱮᱭᱟ᱾ ଅଛନ୍ତି, ବିଗତ 5-6 ଦିନ ପୂର୍ବରୁ ଓଡ଼ିଶାର ମାନ୍ୟବର ରାଜସ୍ୱ ମନ୍ତ୍ରୀ ସୁରେଶ ପୂଜାରୀ ଓଡ଼ିଶାରେ ଯେଉଁ ଆମର ନୂତନ ବ୍ଲକ ଗୋଟା ଗଠନ ହେବାର ଯେଉଁ ପ୍ରକ୍ରିୟା ଯେଉଁ ତ୍ୱରାନ୍ୱିତ ହେବାକୁ ନେଇ ଯେଉଁ ସେ କହିଛନ୍ତି ଏବଂ ଆଜିର ଆନ୍ଦୋଳନ ମାଧ୍ୟମରେ ଆମେମାନେ ସରକାରଙ୍କୁ ସୂଚିତ କରାଉଛୁ ଯେ ଆପଣ ପ୍ରାୟୋରିଟି ବେସିସ୍ରେ ପ୍ରଥମେ ଶରତକୁ ବ୍ଲକ ଗଠନ ପାଇଁ ଆପଣ ପ୍ରାଥମିକତା ଦିଅନ୍ତୁ, ଯଦ୍ୱାରା କି ଏଇଟା ହିଁ ଓଡ଼ିଶାର ଏମିତିକା ସବୁଠୁ ଚିରଅବହେଳିତ ଜାଗା। ଏଇଠି ବ୍ଲକ ହେଇପାରିଲେ ପ୍ରକୃତିର ଲୋକମାନେ, ପ୍ରକୃତ ଅର୍ଥରେ ଲୋକମାନେ ବେନିଫିଟ୍ ପାଇବେ। ଏବଂ ତା ସହିତ ମୁଁ ଆଉ ଗୋଟେ ମୁଁ କହିବି, ଆମେମାନେ ସମସ୍ତେ ଜାଣିଛନ୍ତି ଆସନ୍ତା 5-6 ଦିନ ଭିତରେ ଆମର ଉଦଳାରେ ଏଇଠି ଆଡ଼ିସନାଲ ଡିଷ୍ଟ୍ରିକ୍ଟ ଜଜ୍ ଖୋଲୁଅଛି। ଆମର ଶରତରେ ଜେଏମ୍ଏଫ୍ସି କୋର୍ଟ ହେବାକୁ ନେଇ ମୁଁ ଗତ ବର୍ଷ ମେମୋରାଣ୍ଡମ୍ ଦେଇଥିଲି ଏବଂ ମୋ ମେମୋରାଣ୍ଡମ୍ର ରେସ୍ପନ୍ସରେ ଓଡ଼ିଶା ମାନ୍ୟବର ଉଚ୍ଚ ନ୍ୟାୟାଳୟ ସେ ଶରତରେ ଜେଏମ୍ଏଫ୍ସି କୋର୍ଟ ହେବା ପାଇଁ ଚିଠି ମଧ୍ୟ ଇସ୍ୟୁ କରିଛନ୍ତି। କିନ୍ତୁ ଏ ସ୍ଥାଣୁ ପ୍ରଶାସନ ସର୍ଭେ କରି ମଧ୍ୟ ସେଠି ବର୍ତ୍ତମାନ ଜେଏମ୍ଏଫ୍ସି କୋର୍ଟ ଚାଲିପାରିବ, କିନ୍ତୁ ସେଇଟା ଭଡ଼ାରେ ଚାଲିପାରିବ। ଏ ସ୍ଥାଣୁ ପ୍ରଶାସନ ଜେଏମ୍ଏଫ୍ସି କୋର୍ଟ ସେଥିରେ କାର୍ଯ୍ୟକାରୀ କରୁ, ସେମାନେ ସେଠିକାର ଫିଜିବିଲିଟି ସେମାନେ ଦେଉନାହାନ୍ତି। ଆଜ୍ଞା, ସେଠି ଯଦି ହେଇପାରିବ, ଯେତିକି ଆମେ ଦେଖୁଛୁ ସେତିକି ଯେତିକି ଯେଉଁ ମିଛ କେସ୍ ହେଉଛି ଲୋକଙ୍କ ନାଁରେ, ଫରେଷ୍ଟ ଡିପାର୍ଟମେଣ୍ଟ ଯେଉଁ ଫଲ୍ସ କେସ୍ ହେଉଛି, ପୋଲିସ ଆଖିରେ କେବଳ ଆଦିବାସୀମାନେ ହିଁ ଅପରାଧୀ ଏବଂ ପୋଲିସ ଆଖିରେ କେବଳ ସହରାଞ୍ଚଳ ଜନସାଧାରଣ ହିଁ ଅପରାଧୀ। ଏଇଠି ରାଲି କରିବା ପାଇଁ ପାରମିଶନ ନେବା ପାଇଁ ଜଣେ ଜନସାଧାରଣକୁ ରାତି 3ଟା ପର୍ଯ୍ୟନ୍ତ ଆଣ୍ଠେଇବା ପାଇଁ ପଡୁଛି। ଇଏ କ'ଣ ସାଧାରଣ ନ୍ୟାୟ? ଇଏ କ'ଣ ପ୍ରଶାସନ? ଏ ଦାବି ପୂରଣ ନହେଲେ ଆଉ ଆମର ଇଏ ଦାବି ନ ପୂରଣ ହେଲେ ଆସନ୍ତା 3 ମାସ ପରେ ଆମେ 90 ଦିନ ସରକାରଙ୍କୁ ଟାଇମ୍ ଦେଉଛୁ ଏବଂ ଏଇ ଜାଗାରେ ରାଲି ହେବ, ଗଣ ଆନ୍ଦୋଳନ ହେବ ଏବଂ ଏଇଠି ରାସ୍ତାଘାଟରେ ଲଢ଼େଇ ହେବ। ଏଇ ପ୍ରତିଶ୍ରୁତି ଆମେମାନେ ଦେଉଛୁ। କାରଣ ଏଇ ଦାବିକୁ ଆମେ ବାରମ୍ବାର ସରକାରଙ୍କ ପାଖରେ, ଓଡ଼ିଶାର ମୁଖ୍ୟ ଶାସନ ସଚିବ, ଭାରତ ରାଷ୍ଟ୍ରପତି, ମୁଖ୍ୟମନ୍ତ୍ରୀ, ଯିଏ ପୂର୍ବତନ ମୁଖ୍ୟମନ୍ତ୍ରୀ ଥିଲେ, ଏବଂ ଆମର ଯିଏ କହିଛନ୍ତି ପ୍ରବାଦ ପୁରୁଷ ବିଜୁ ବାବୁ, ସେ ମଧ୍ୟ ପ୍ରତିଶ୍ରୁତି ଦେଇଥିଲେ ଶରତରେ ବ୍ଲକ ହେଇପାରିବ। କିନ୍ତୁ କାହିଁ ଆଜ୍ଞା, କେବଳ ଲୋକଙ୍କୁ ମିଛ ସ୍ୱପ୍ନ ଦେଖେଇବାର ସମୟ ବର୍ତ୍ତମାନ ପଳେଇ ଯାଇଛି। ଲୋକ ପରିବର୍ତ୍ତନର ନାରା କରିକି ବିଜେପି ସରକାରକୁ, ସେମାନେ ସରକାରଙ୍କୁ ଆଣିଛନ୍ତି ଏବଂ ବିଜେପି ସରକାର ଉପରେ ବିଶ୍ୱାସ ରଖିଛନ୍ତି। ଏବଂ ଆମେ ଆଶା କରୁଛୁ ଓଡ଼ିଶାର ରାଜସ୍ୱ ମନ୍ତ୍ରୀ, ମୁଖ୍ୟମନ୍ତ୍ରୀ ଯୁଦ୍ଧକାଳୀନ ଭିତରେ ଶରତରେ ବ୍ଲକ ପ୍ରତିଷ୍ଠା କରିବେ ଏବଂ ଆମକୁ ନ୍ୟାୟ ଦେଇପାରିବେ। ଧନ୍ୟବାଦ। ଧନ୍ୟବାଦ। କମଳାକାନ୍ତ ମହାନ୍ତି। କ'ଣ ପାଇଁ ଆଜି ବିକ୍ଷୋଭ ଏବଂ ଦେଖନ୍ତୁ ଆଜ୍ଞା, ସ୍ୱାଧୀନତାର 75 ବର୍ଷ ବିତି ଯାଇଥିଲେ ମଧ୍ୟ ଶରତ ଏକ ଉପାନ୍ତ ଆଦିବାସୀ ଅଞ୍ଚଳ, ଆଜି ପର୍ଯ୍ୟନ୍ତ ବ୍ଲକ ସେଠି ଗୋଟେ ସରକାର ଗୋଟେ ବ୍ଲକ ପ୍ରତିଷ୍ଠା ଆଜି ପର୍ଯ୍ୟନ୍ତ କରିପାରିଲାନି। ଯାହାଫଳରେ ଏ ଅଞ୍ଚଳର ଜନସାଧାରଣମାନେ ପ୍ରଶାସନିକ ସ୍ତରରେ ସେମାନଙ୍କର ଯେଉଁ ସବୁ ସୁବିଧା ପାଇବା କଥା ସମ୍ପୂର୍ଣ୍ଣ ରୂପେ ବଞ୍ଚିତ ହେଇଯାଉଛନ୍ତି। ତେଣୁ କ'ଣ ଦାବି ରହିବ, ଆଗକୁ କ'ଣ ରହିବ ଆନ୍ଦୋଳନ? ଦାବି ରହୁଛି ଯେ ଏଇକା ଶରତରେ ଯେମିତି ହେଲେ ଗୋଟେ ବ୍ଲକ ପ୍ରତିଷ୍ଠା ହଉ, ଯାହା ଫଳରେ ଏଠିକାର ଲୋକମାନେ ବହୁତ ଉପକୃତ ହେଇପାରିବେ, ପ୍ରଶାସନିକ ସ୍ତରରେ ସବୁ କିଛି ସୁବିଧା ସେମାନେ ପାଇପାରିବେ। ଆଜି କୋଉଠି ଯାଉଛନ୍ତି? ଆଜ୍ଞା, ଆଜି ଆମର ଏଇ ଶରତରେ କେମିତି ବ୍ଲକ ପ୍ରତିଷ୍ଠା ହେଇପାରିବ ତାର ଦାବି ନେଇ ଆମେ ଉପଜିଲ୍ଲାପାଳ କାର୍ଯ୍ୟାଳୟକୁ, ଉଦଳା ଉପଜିଲ୍ଲାପାଳ କାର୍ଯ୍ୟାଳୟକୁ ଆମର ଦାବିପତ୍ର ନେଇ ଆମେ ତାଙ୍କୁ ପ୍ରଦାନ କରିବୁ। ସେଇ କ୍ଷେତ୍ରରେ ଯତ୍ନବାନ ହେବେ ଏବଂ ଶରତରେ କେମିତି ଏଇ ବ୍ଲକ ପ୍ରତିଷ୍ଠା ହେଇପାରିବ ତା ବାବଦରେ ଆମେ ତାଙ୍କୁ ଜଣାଉଛୁ। ଏବଂ ଆମର ଅନ୍ୟତମ ଦାବି ରହୁଛି ଯେ ଶରତ ଅଞ୍ଚଳ ଏକ ଗୋଟେ ଫିଟ୍ ପ୍ଲେସ୍ ହେଇଥିଲେ ମଧ୍ୟ ଯେ ଶରତ ଅଞ୍ଚଳରେ ଆଜି ପର୍ଯ୍ୟନ୍ତ ଗୋଟେ ଜେଏମ୍ଏଫ୍ସି କୋର୍ଟ ପ୍ରତିଷ୍ଠା ହେଇପାରିଲା ନାହିଁ ଏବଂ ଶରତ ଅଞ୍ଚଳରେ କେମିତି ଗୋଟେ ଜେଏମ୍ଏଫ୍ସି କୋର୍ଟ ପ୍ରତିଷ୍ଠା ହେଇପାରିବ ସେ ବାବଦରେ ସରକାର ମଧ୍ୟ ଯତ୍ନବାନ ନେବେ। ଠିକ୍ ଅଛି। ଏବଂ